ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱭᱩᱯᱷᱟᱨ ᱨᱮᱱ ᱠᱚᱱᱵᱷᱮᱱᱟᱨ ᱢᱟᱱᱚᱛᱟᱱ ᱨᱟᱢᱫᱟᱥ ᱠᱤᱥᱠᱩ ᱜᱚᱢᱠᱮ ᱢᱮᱱᱟᱭᱟ ᱛᱮᱦᱮᱧ ᱫᱚ ᱜᱟᱯᱟᱞᱢᱟᱨᱟᱣ ᱞᱟᱹᱜᱤᱫ᱾ ᱟᱵᱚ ᱵᱚᱱ ᱵᱟᱲᱟᱭᱟ, ᱵᱷᱳᱴ ᱦᱤᱡᱩᱜᱼᱟ, ᱵᱷᱳᱴ ᱥᱮᱱᱚᱜᱼᱟ, ᱯᱟᱨᱴᱤ ᱠᱚ ᱵᱚᱫᱚᱞᱚᱜᱼᱟ, ᱥᱚᱨᱠᱟᱨ ᱵᱚᱫᱚᱞᱚᱜᱼᱟ, ᱢᱮᱱᱠᱷᱟᱱ ᱟᱹᱫᱤᱵᱟᱹᱥᱤᱭᱟᱜ ᱡᱟᱦᱟᱸ ᱟᱱᱟᱴ ᱮᱴᱠᱮᱴᱚᱬᱮ, ᱱᱚᱣᱟ ᱠᱚᱫᱚ ᱵᱟᱝ ᱵᱚᱫᱚᱞᱚᱜᱼᱟ᱾ ᱟᱫᱚ ᱤᱱᱟᱹ ᱦᱚᱛᱮᱡ ᱛᱮ ᱮᱴᱟᱜ ᱮᱴᱟᱜ ᱯᱚᱱᱚᱛ ᱠᱷᱚᱱᱟᱜ ᱫᱚ ᱯᱚᱥᱪᱤᱢ ᱵᱟᱝᱞᱟ ᱯᱚᱱᱚᱛ ᱨᱮ ᱟᱹᱰᱤ ᱟᱭᱢᱟ ᱜᱚᱱᱚᱴᱷᱚᱱ ᱠᱚ ᱥᱮ ᱟᱹᱫᱤᱵᱟᱹᱥᱤ ᱠᱚᱣᱟᱜ ᱥᱚᱝᱜᱚᱴᱷᱚᱱ ᱠᱚ ᱟᱨ ᱵᱚᱱ ᱠᱚᱠᱚᱭ ᱠᱟᱱᱟ, "ᱫᱤᱛᱮ ᱦᱚᱵᱮ, ᱫᱤᱛᱮ ᱦᱚᱵᱮ᱾" ᱟᱹᱰᱤ ᱫᱤᱱ ᱠᱷᱚᱱ ᱵᱚᱱ ᱢᱮᱱᱮᱜᱼᱟ, ᱥᱮᱫᱟᱭ ᱠᱷᱚᱱ ᱵᱚᱱ ᱢᱮᱱ ᱟᱹᱜᱩᱭᱮᱫᱟ, ᱱᱤᱛᱟᱜ ᱱᱟᱣᱟ ᱠᱟᱛᱷᱟ ᱫᱚ ᱵᱟᱝ ᱠᱟᱱᱟ, ᱚᱱᱟ ᱫᱚ ᱢᱟᱨᱮ ᱠᱟᱛᱷᱟ ᱠᱟᱱ ᱜᱮᱭᱟ᱾ ᱟᱫᱚ ᱵᱷᱳᱴ ᱦᱤᱡᱩᱜ ᱠᱟᱱᱟ, 2026 ᱥᱟᱞ ᱨᱮ ᱵᱷᱳᱴ ᱦᱤᱡᱩᱜ ᱠᱟᱱᱟ᱾ ᱟᱵᱚ ᱟᱹᱫᱤᱵᱟᱹᱥᱤ ᱠᱚ ᱥᱮ ᱤᱭᱩᱯᱷᱟᱣ ᱚᱠᱟ ᱞᱮᱠᱟ ᱦᱟᱸᱜ ᱮ ᱩᱭᱦᱟᱹᱨ ᱵᱷᱟᱵᱽᱱᱟᱭᱮᱫᱟ ᱱᱮᱥᱟᱜ ᱵᱷᱳᱴ ᱨᱮ, ᱱᱚᱣᱟ ᱠᱚ ᱤᱫᱤ ᱠᱟᱛᱮ ᱦᱟᱸᱜ ᱵᱚᱱ ᱨᱚᱯᱚᱲ ᱜᱟᱯᱟᱞᱢᱟᱨᱟᱣᱟ᱾ ᱟᱫᱚ ᱤᱭᱩᱯᱷᱟ ᱨᱮᱱ ᱠᱚᱱᱵᱷᱮᱱᱟᱨ ᱜᱚᱢᱠᱮ ᱴᱷᱮᱱ ᱠᱷᱚᱱ ᱵᱚᱱ ᱵᱟᱲᱟᱭ ᱨᱮᱱᱟᱜ ᱵᱚᱱ ᱪᱮᱥᱴᱟᱭᱟ ᱡᱮ ᱱᱮᱥ ᱪᱮᱫ ᱦᱟᱸᱜ ᱵᱚᱱ ᱩᱭᱦᱟᱹᱨ ᱵᱷᱟᱵᱽᱱᱟᱭᱮᱫᱟ, ᱤᱭᱩᱯᱷᱟ ᱚᱠᱟ ᱞᱮᱠᱟᱭ ᱩᱭᱦᱟᱹᱨ ᱵᱷᱟᱵᱽᱱᱟᱭᱮᱫᱟ, ᱥᱮ ᱟᱹᱫᱤᱵᱟᱹᱥᱤ ᱠᱚ ᱟᱵᱚᱣᱟᱜ ᱪᱮᱫ ᱠᱚ ᱰᱤᱢᱟᱱᱰ ᱠᱟᱱᱟ ᱛᱟᱵᱚᱱᱟ, ᱟᱵᱚ ᱪᱮᱫ ᱠᱚ ᱰᱤᱢᱟᱱᱰ ᱠᱚᱵᱚᱱ ᱥᱟᱢᱟᱝᱟ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱡᱚᱦᱟᱨ, ᱡᱚᱦᱟᱨ᱾ ᱜᱚᱢᱠᱮ, ᱚᱠᱟ ᱞᱮᱠᱟ ᱤᱭᱩᱯᱷᱟ ᱩᱭᱦᱟᱹᱨ ᱵᱷᱟᱵᱽᱱᱟᱭᱮᱫᱟ ᱱᱮᱥᱟᱜ ᱡᱟᱦᱟᱸ ᱵᱷᱳᱴ ᱦᱤᱡᱩᱜ ᱠᱟᱱᱟ 2026 ᱥᱟᱞ ᱨᱮᱱᱟᱜ? ᱥᱟᱱᱟᱢ ᱠᱚ, ᱥᱟᱱᱟᱢ ᱧᱮᱧᱮᱞᱤᱭᱟᱹ ᱠᱚ, United Forum of All Adivasi Organization ᱯᱟᱦᱴᱟ ᱠᱷᱚᱱ ᱥᱟᱹᱜᱩᱱ ᱡᱚᱦᱟᱨ ᱪᱟᱞ ᱠᱟᱛᱮ, ᱱᱚᱰᱮ ᱫᱚ ᱢᱤᱫ ᱵᱟᱨ ᱠᱟᱛᱷᱟ ᱞᱟᱹᱭ ᱜᱟᱱᱚᱜᱼᱟ ᱡᱮ United Forum of All Adivasi Organization ᱚᱵᱚᱥᱥᱳᱭ ᱩᱭᱦᱟᱹᱨ ᱵᱷᱟᱵᱽᱱᱟᱭᱮᱫᱟ᱾ ᱢᱤᱫᱴᱟᱝ ᱩᱭᱦᱟᱹᱨ ᱵᱷᱟᱵᱽᱱᱟᱭᱮᱫᱟ ᱡᱮ ᱚᱱᱛᱮ 2026 ᱡᱟᱦᱟᱸ ᱤᱞᱮᱠᱥᱚᱱ ᱦᱤᱡᱩᱜ ᱠᱟᱱᱟ, ᱡᱟᱦᱟᱸ ᱫᱚ ᱵᱷᱳᱴ ᱦᱤᱡᱩᱜ ᱠᱟᱱᱟ, ᱚᱱᱟ ᱵᱷᱳᱴ ᱨᱮ ᱤᱭᱩᱱᱟᱭᱴᱮᱰ ᱯᱷᱳᱨᱟᱢ ᱡᱟᱦᱟᱸ ᱩᱭᱦᱟᱹᱨ ᱵᱷᱟᱵᱽᱱᱟᱭᱮᱫᱟ, ᱚᱱᱟ ᱫᱚᱭ ᱢᱚᱱᱮᱭᱮᱫᱟ ᱫᱤᱱ ᱦᱤᱞᱳᱜ ᱡᱮ ᱱᱚᱜᱼᱚᱭ ᱫᱤᱛᱮ ᱦᱚᱵᱮ, ᱫᱤᱛᱮ ᱦᱚᱵᱮ, ᱚᱨᱛᱷᱟᱛ ᱟᱱᱫᱳᱞᱚᱱ ᱟᱨ ᱟᱵᱚᱣᱟᱜ ᱟᱹᱫᱤᱵᱟᱹᱥᱤ ᱠᱚᱣᱟᱜ ᱥᱟᱝᱵᱤᱫᱷᱟᱱᱤᱠ ᱚᱫᱷᱤᱠᱟᱨ ᱟᱛᱮ ᱡᱟᱦᱟᱸ ᱞᱟᱹᱲᱦᱟᱹᱭ, ᱚᱱᱟ ᱞᱟᱹᱲᱦᱟᱹᱭ ᱫᱚ ᱢᱤᱫᱴᱟᱝ ᱩᱭᱦᱟᱹᱨ ᱟᱠᱟᱫᱟ ᱡᱮ ᱚᱱᱛᱚᱛᱚ ᱥᱟᱢᱟᱡᱤᱠ ᱥᱚᱝᱜᱚᱴᱷᱚᱱ ᱧᱩᱛᱩᱢ ᱠᱟᱛᱮ ᱛᱮᱦᱮᱧ ᱡᱩᱫᱤ ᱨᱟᱡᱽᱱᱳᱭᱛᱤᱠ ᱥᱚᱪᱮᱛᱚᱱᱚᱛᱟ ᱵᱟᱝ ᱦᱩᱭᱩᱜ ᱛᱟᱵᱚᱱ, ᱚᱨᱛᱷᱟᱛ ᱞᱟᱹᱲᱦᱟᱹᱭ ᱨᱮ ᱟᱵᱚᱣᱟᱜ ᱩᱭᱦᱟᱹᱨ ᱵᱷᱟᱵᱽᱱᱟ ᱚᱠᱟ ᱞᱮᱠᱟ, ᱚᱱᱟᱜᱮ ᱡᱷᱚᱛᱚ ᱠᱚᱛᱮ ᱛᱮ ᱩᱭᱦᱟᱹᱨ ᱵᱷᱟᱵᱽᱱᱟ ᱫᱚ ᱦᱩᱭᱩᱜ ᱠᱟᱱ ᱜᱮᱭᱟ᱾ ᱢᱮᱱᱠᱷᱟᱱ ᱚᱠᱟᱴᱟᱜ ᱨᱟᱡᱽᱱᱳᱭᱛᱤᱠ ᱫᱚᱞ ᱥᱮ ᱚᱠᱚᱭ ᱦᱤᱡᱩᱜᱼᱟ ᱥᱮ ᱚᱠᱚᱭ ᱦᱮᱡ ᱨᱮᱭᱟᱜ ᱥᱚᱢᱵᱷᱟᱵᱚᱱᱟ ᱢᱮᱱᱟᱜᱼᱟ, ᱥᱮ ᱪᱮᱫ ᱞᱮᱠᱟ ᱛᱮᱵᱚᱱ ᱠᱟᱹᱢᱤ ᱞᱮᱠᱷᱟᱱ, ᱚᱠᱚᱭ ᱨᱟᱡᱽᱱᱳᱭᱛᱤᱠ ᱫᱚᱞ ᱵᱚᱱ ᱟᱹᱜᱩ ᱞᱮᱠᱷᱟᱱ ᱟᱵᱚᱣᱟᱜ ᱚᱱᱛᱚᱛᱚ ᱦᱚᱠ ᱟᱹᱭᱫᱟᱹᱨ ᱵᱤᱫᱷᱟᱱ ᱥᱚᱵᱷᱟ ᱨᱮ ᱨᱚᱲ ᱫᱟᱲᱮᱭᱟᱜᱼᱟ ᱛᱟᱵᱚᱱ᱾ ᱚᱱᱟ ᱩᱭᱦᱟᱹᱨ ᱵᱷᱟᱵᱽᱱᱟ ᱫᱚ ᱪᱟᱞᱟᱜ ᱠᱟᱱ ᱜᱮᱭᱟ᱾ ᱮᱠᱟᱞ᱾ ᱜᱚᱝᱠᱮ, ᱟᱵᱚᱣᱟᱜ ᱡᱟᱦᱟᱸ ᱠᱚ ᱦᱟᱸᱜ ᱠᱚ ᱚᱯᱳᱡᱤᱥᱚᱱ ᱯᱟᱨᱴᱤ ᱦᱩᱭ ᱦᱚᱪᱚ ᱟᱨ ᱨᱩᱞᱤᱝ ᱯᱟᱨᱴᱤ ᱦᱩᱭ ᱦᱚᱪᱚ, ᱯᱚᱥᱪᱤᱢ ᱵᱟᱝᱞᱟ ᱨᱮ ᱟᱵᱚ ᱵᱚᱱ ᱧᱮᱞ ᱟᱠᱟᱫᱟ ᱡᱮ ᱟᱹᱰᱤ ᱟᱭᱢᱟ ᱟᱵᱚ ᱵᱚᱱ ᱥᱚᱝᱜᱷᱚᱨᱥᱚ ᱟᱠᱟᱫᱟ ᱥᱮ ᱟᱱᱫᱳᱞᱚᱱ ᱠᱟᱫᱟ, ᱟᱸᱫᱳᱲ ᱟᱠᱟᱫᱟ᱾ ᱠᱳᱞᱠᱟᱛᱟ ᱨᱮ ᱵᱟᱨ ᱯᱮ ᱫᱚᱢ, ᱯᱮ ᱯᱩᱱ ᱫᱚᱢ ᱫᱷᱚᱨᱮ ᱵᱚᱱ ᱪᱟᱞᱟᱜ ᱠᱟᱱᱟ᱾ ᱟᱨ ᱰᱤᱥᱴᱨᱤᱠ ᱞᱮᱵᱮᱞ ᱠᱚᱨᱮ ᱢᱟᱛᱚ DM ᱴᱷᱮᱱ, SDO ᱴᱷᱮᱱ, ᱵᱞᱚᱠ ᱞᱮᱵᱮᱞ ᱠᱚᱨᱮ ᱢᱟᱵᱚ ᱟᱵᱚ ᱵᱚᱱ ᱟᱸᱫᱳᱲᱮᱫ ᱜᱮ᱾ ᱟᱵᱚᱨᱮᱱ ᱡᱟᱦᱟᱸᱭ ᱯᱨᱚᱛᱤᱱᱤᱫᱷᱤ ᱠᱚᱠᱚ ᱦᱤᱡᱩᱜᱼᱟ, ᱡᱚᱱᱚᱯᱨᱚᱛᱤᱱᱤᱫᱷᱤ ᱠᱚ, ᱮᱨᱯᱚᱨᱮ ᱦᱟᱸᱜ ᱯᱨᱚᱪᱟᱨ ᱨᱮᱠᱚ ᱦᱤᱡᱩᱜᱼᱟ, ᱱᱩᱠᱩ ᱠᱚᱴᱷᱮᱱ ᱟᱵᱚᱣᱟᱜ ᱪᱮᱫ ᱪᱮᱫ ᱰᱤᱢᱟᱱᱰ ᱛᱟᱦᱮᱸ ᱫᱟᱲᱮᱭᱟᱜᱼᱟ? ᱟᱵᱚᱣᱟᱜ ᱰᱤᱢᱟᱱᱰ ᱫᱚ ᱱᱤᱛᱚᱜ ᱫᱷᱟᱹᱨᱤᱡ ᱡᱟᱦᱟᱸ ᱠᱚ ᱮᱢ ᱦᱩᱭ ᱠᱟᱱᱟ ᱡᱷᱚᱛᱚ ᱞᱮᱠᱟᱱᱟᱜ, ᱦᱚᱞᱟ ᱡᱮᱢᱚᱱ, ᱦᱚᱞᱟ ᱥᱮ ᱢᱟᱦᱱᱫᱮᱨ ᱦᱤᱞᱳᱜ ᱱᱮᱥᱱᱟᱞ ᱠᱚᱢᱤᱥᱚᱱ ᱯᱷᱚᱨ ST ᱡᱟᱦᱟᱸ ᱠᱚ ᱦᱮᱡ ᱟᱠᱟᱱ ᱫᱤᱞᱞᱤ ᱠᱷᱚᱱ, ᱩᱱᱠᱩ ᱴᱷᱮᱱ ᱡᱟᱦᱟᱸ ᱠᱚ ᱰᱤᱢᱟᱱᱰ ᱠᱩᱞ ᱦᱩᱭ ᱠᱟᱱᱟ ᱥᱮ ᱮᱢ ᱦᱩᱭ ᱠᱟᱱᱟ, ᱥᱟᱶ ᱥᱟᱶᱛᱮ ᱨᱟᱡᱽᱡᱚᱯᱟᱞ ᱮᱵᱚᱝ ᱢᱩᱠᱷᱭᱚᱢᱚᱱᱛᱨᱤ ᱴᱷᱮᱱ ᱮᱵᱚᱝ ᱱᱤᱛᱚᱜ ᱫᱷᱟᱹᱨᱤᱡ ᱡᱟᱦᱟᱸ ᱠᱚ ᱟᱵᱚᱣᱟᱜ ᱰᱤᱢᱟᱱᱰ ᱡᱟᱦᱟᱸ ᱛᱟᱦᱮᱸ ᱠᱟᱱᱟ, ᱚᱱᱟ ᱠᱚ ᱟᱛᱮᱫ ᱜᱮ ᱡᱟᱦᱟᱸᱭ ᱨᱟᱡᱽᱱᱳᱭᱛᱤᱠ ᱫᱚᱞ ᱜᱮ ᱱᱚᱣᱟ ᱠᱚ ᱰᱤᱢᱟᱱᱰ ᱨᱮᱭᱟᱜ ᱠᱟᱛᱷᱟᱭ ᱨᱚᱲᱟ, ᱤᱥᱛᱟᱦᱟᱨ ᱨᱮ ᱫᱚᱦᱚᱭ ᱛᱟᱭᱟ, ᱵᱷᱳᱴ ᱨᱮᱭᱟᱜ ᱤᱥᱛᱟᱦᱟᱨ ᱨᱮ ᱡᱩᱫᱤ ᱫᱚᱦᱚᱭᱟᱭ, ᱥᱮ ᱱᱚᱜᱼᱚ ᱱᱚᱝᱠᱟᱱᱟᱜ ᱩᱭᱦᱟᱹᱨ ᱵᱷᱟᱵᱽᱱᱟ ᱠᱚᱫᱚ ᱢᱮᱱᱟᱜ ᱜᱮᱭᱟ᱾ ᱟᱨ ᱩᱱᱠᱩ ᱜᱮ ᱡᱩᱫᱤ ᱟᱵᱚᱣᱟᱜ ᱠᱚ ᱠᱟᱹᱢᱤᱭᱟ, ᱱᱚᱣᱟ ᱠᱚ ᱮᱢ ᱪᱟᱞ ᱦᱩᱭᱩᱜ ᱠᱟᱱ ᱜᱮᱭᱟ, ᱥᱮ ᱠᱟᱛᱷᱟ ᱫᱚ ᱨᱚᱯᱚᱲ ᱪᱟᱞᱟᱜ ᱠᱟᱱ ᱜᱮᱭᱟ᱾ ᱮᱠᱟᱞ᱾ ᱩᱱᱠᱩ ᱴᱷᱮᱱ ᱠᱷᱚᱱᱟᱜ ᱡᱟᱦᱟᱸᱭ ᱡᱚᱱᱚᱯᱨᱚᱛᱤᱱᱤᱫᱷᱤ ᱠᱚ ᱯᱟᱵᱽᱞᱤᱠ ᱴᱷᱮᱱ ᱠᱚ ᱦᱤᱡᱩᱜᱼᱟ, ᱱᱩᱠᱩ ᱪᱮᱫ ᱠᱚᱠᱚ ᱠᱩᱞᱤ ᱠᱚᱣᱟ, ᱪᱮᱫ ᱰᱤᱢᱟᱱᱰ ᱠᱚ ᱫᱚᱦᱚᱭᱟ? ᱯᱟᱨᱴᱤᱠᱩᱞᱟᱨ ᱡᱩᱫᱤ ᱚᱱᱟ ᱢᱤᱫ ᱵᱟᱨ ᱠᱟᱛᱷᱟ ᱩᱱᱠᱩ ᱠᱚ ᱫᱚᱦᱚᱭᱟ, ᱡᱮᱢᱚᱱ ᱥᱟᱱᱛᱟᱲᱤ ᱢᱤᱰᱤᱭᱟᱢ ᱢᱮᱱᱟᱜᱼᱟ, ᱥᱟᱱᱛᱟᱲᱤ ᱢᱤᱰᱤᱭᱟᱢ ᱨᱮᱭᱟᱜ ᱡᱟᱦᱟᱸ ᱯᱚᱨᱤᱠᱟᱴᱷᱟᱢᱳ, ᱱᱚᱣᱟ ᱡᱮᱢᱚᱱ ᱢᱮᱱᱟᱜᱼᱟ, ᱛᱮᱢᱱᱤ ᱡᱚᱞ ᱡᱚᱝᱜᱚᱞ ᱡᱚᱢᱤᱨ ᱚᱫᱷᱤᱠᱟᱨ ᱢᱮᱱᱟᱜᱼᱟ, ᱡᱮᱢᱚᱱ ᱢᱮᱱᱟᱜ ᱛᱟᱵᱚᱱᱟ ᱟᱵᱚᱣᱟᱜ ᱯᱷᱮᱠ ᱥᱟᱨᱴᱤᱯᱷᱤᱠᱮᱴ ᱢᱮᱱᱟᱜᱼᱟ, ᱢᱟᱱᱮ ᱟᱹᱰᱤ ᱢᱟᱨᱟᱝ ᱢᱤᱫᱴᱟᱝ ᱤᱥᱩ, ᱱᱤᱛᱚᱜ ᱫᱷᱟᱹᱨᱤᱡ ᱠᱚᱢᱤᱥᱚᱱ ᱵᱟᱭ ᱛᱮᱭᱟᱨ ᱞᱮᱫ ᱠᱚᱣᱟ ᱥᱚᱨᱠᱟᱨ, ᱥᱮ ᱟᱨᱦᱚᱸ ᱱᱚᱝᱠᱟ ᱞᱮᱠᱟᱱ ᱡᱮ ᱥᱟᱱᱛᱟᱲᱤ ᱢᱤᱰᱤᱭᱟᱢ ᱨᱮᱭᱟᱜ ᱡᱟᱦᱟᱸ ᱯᱚᱨᱥᱚᱫ ᱜᱚᱴᱷᱚᱱ, ᱥᱤᱠᱠᱷᱚᱠ ᱥᱤᱠᱠᱷᱤᱠᱟ ᱱᱤᱭᱳᱜᱽ, ᱠᱤᱪᱷᱩ ᱫᱤᱱ ᱞᱟᱜᱟ 2016 ᱨᱮ ᱡᱟᱦᱟᱸᱭ ᱴᱤᱪᱟᱨ ᱠᱚ ᱚᱱᱛᱚᱛᱚ ᱠᱚ ᱩᱰᱩᱠ ᱠᱟᱫ ᱠᱚᱣᱟ, ᱚᱨᱛᱷᱟᱛ ᱠᱳᱨᱴ ᱨᱮ, ᱦᱚᱸᱜᱼᱚ ᱱᱟ ᱠᱚ ᱟᱛᱮ, ᱢᱟᱱᱮ ᱵᱤᱥᱮᱥ ᱠᱟᱭᱛᱮ ᱡᱟᱦᱟᱸᱭ ᱥᱤᱠᱠᱷᱚᱠ ᱥᱩᱵᱚᱞ ᱥᱚᱨᱮᱱᱟᱜ ᱵᱮᱯᱟᱨᱴᱟ ᱠᱷᱚᱱ ᱟᱨᱟᱢᱵᱷᱚ ᱠᱟᱛᱮ ᱡᱚᱛᱚ ᱡᱟ ᱢᱮᱱᱟᱜ ᱛᱟᱵᱚᱱᱟ, ᱥᱮ ᱟᱹᱫᱤᱵᱟᱹᱥᱤ ᱠᱚᱣᱟᱜ ᱮᱴᱟᱜ ᱮᱴᱟᱜ ᱯᱟᱹᱨᱥᱤ ᱡᱟᱛᱮ ᱠᱚᱨᱮ ᱥᱚᱝᱵᱤᱫᱷᱟᱱ ᱨᱮ ᱥᱮᱞᱮᱫᱚᱜ ᱢᱟ, ᱱᱚᱜᱼᱚ ᱱᱚᱝᱠᱟᱱᱟᱜ ᱰᱤᱢᱟᱱᱰ ᱠᱚᱜᱮ ᱟᱵᱚ 16 ᱨᱚᱠᱚᱢ ᱰᱤᱢᱟᱱᱰ ᱠᱚ ᱦᱩᱭ ᱠᱟᱱᱟ ᱥᱮ ᱢᱮᱱᱟᱜ ᱛᱟᱵᱚᱱᱟ᱾ ᱚᱱᱟ ᱰᱤᱢᱟᱱᱰ ᱠᱚ ᱠᱳᱞ ᱟᱠᱚ ᱦᱩᱭᱩᱜ ᱠᱟᱱᱟ, ᱥᱮ MLA MP ᱠᱚᱴᱷᱮᱱ ᱥᱮ ᱟᱛᱳ ᱚᱲᱟᱜ ᱠᱚᱨᱮ ᱯᱨᱚᱪᱟᱨ ᱯᱨᱚᱥᱟᱨ ᱦᱩᱭᱩᱜ ᱠᱟᱱᱟ ᱡᱮ ᱱᱚᱜᱼᱚᱭ ᱢᱤᱫᱴᱟᱝ ᱜᱨᱟᱢ ᱪᱚᱞᱚ ᱠᱚᱨᱢᱚᱥᱩᱪᱤ ᱡᱟᱦᱟᱸ ᱦᱟᱛᱟᱣ ᱦᱩᱭ ᱠᱟᱱᱟ, ᱚᱱᱟ ᱠᱚᱜᱮ ᱡᱟᱦᱟᱸᱭ ᱯᱨᱟᱨᱛᱷᱤ ᱠᱚ ᱦᱤᱡᱩᱜ ᱢᱟ, ᱡᱟᱦᱟᱸᱭ ᱠᱚ ᱦᱤᱡᱩᱜᱼᱟ, ᱨᱟᱡᱽᱱᱳᱭᱛᱤᱠ ᱫᱚᱞ ᱠᱚ ᱪᱮ ᱟᱛᱳ ᱚᱲᱟᱜ ᱨᱮ ᱡᱮᱢᱚᱱ ᱠᱚ ᱠᱩᱠᱞᱤ ᱠᱚ ᱫᱚᱦᱚᱭ ᱢᱟ, ᱡᱮ ᱱᱚᱣᱟ ᱠᱚ ᱟᱛᱮ ᱟᱞᱮᱭᱟᱜ, ᱟᱯᱮ ᱪᱮᱫ ᱯᱮ ᱩᱭᱦᱟᱹᱨ ᱵᱷᱟᱵᱽᱱᱟᱭᱮᱫᱟ ᱥᱮ ᱛᱤᱱ ᱫᱷᱟᱹᱨᱤᱡ ᱪᱮᱫ ᱯᱮ ᱠᱟᱹᱢᱤ ᱠᱟᱫᱟ, ᱱᱚᱜᱼᱚ ᱱᱚᱝᱠᱟᱱᱟᱜ ᱠᱚᱨᱢᱚᱥᱩᱪᱤ ᱫᱚ ᱪᱟᱞᱟᱜ ᱠᱟᱱ ᱜᱮᱭᱟ᱾ ᱮᱠᱟᱞ᱾ ᱜᱚᱢᱠᱮ, ᱟᱵᱚᱣᱟᱜ ᱡᱟᱦᱟᱸ ᱠᱚ ᱦᱟᱸᱜ ᱦᱚᱠ ᱟᱹᱭᱫᱟᱹᱨ, ᱟᱢ ᱢᱮᱱ ᱠᱮᱫ ᱜᱮᱭᱟ ᱡᱮ ᱥᱟᱱᱛᱟᱲᱤ ᱢᱤᱰᱤᱭᱟᱢ ᱨᱮᱱᱟᱜ ᱵᱳᱨᱰ ᱦᱚᱸ ᱜᱚᱴᱷᱚᱱ ᱦᱩᱭᱩᱜᱼᱟ, ᱟᱨ ᱥᱟᱶ ᱥᱟᱶᱛᱮ ᱮᱴᱟᱜ ᱮᱴᱟᱜ ᱡᱟᱦᱟᱸ ᱠᱚ ᱯᱷᱮᱠ ST certificate, ᱡᱚᱞ ᱡᱚᱝᱜᱚᱞ ᱡᱚᱢᱤ ᱨᱮᱱᱟᱜ ᱚᱫᱷᱤᱠᱟᱨ, ᱱᱩᱭ ᱥᱚᱨᱠᱟᱨ ᱯᱮ ᱯᱮ ᱫᱷᱟᱣ ᱮ ᱫᱟᱲᱮ ᱟᱠᱟᱱᱟ᱾ ᱟᱨ ᱱᱤᱛ ᱯᱚᱨᱡᱚᱱᱛᱚ 2006 ᱥᱟᱞ ᱨᱮᱱᱟᱜ ᱡᱟᱦᱟᱸ ᱵᱚᱱᱟᱫᱷᱤᱠᱟᱨ ᱟᱭᱤᱱ, ᱟᱵᱚᱨᱮᱱ ᱜᱮ ᱢᱤᱫ ᱢᱚᱱᱛᱨᱤ ᱢᱮᱱᱟᱭᱟ, ᱵᱤᱨᱵᱟᱦᱟ ᱦᱟᱸᱥᱫᱟ, ᱱᱤᱛ ᱯᱚᱨᱡᱚᱱᱛᱚ ᱵᱟᱝ ᱤᱢᱯᱞᱤᱢᱮᱱᱴ ᱦᱩᱭ ᱞᱮᱱᱟ᱾ ᱱᱚᱣᱟ ᱠᱚ ᱚᱠᱟ ᱞᱮᱠᱟ ᱟᱢᱮᱢ ᱧᱮᱞ ᱮᱫᱟ? ᱦᱮᱸ, ᱱᱚᱣᱟ ᱠᱚᱫᱚ ᱮᱢ ᱛᱚ ᱦᱩᱭᱩᱜ ᱠᱟᱱ ᱜᱮᱭᱟ᱾ ᱡᱷᱚᱛᱚ MLA ᱴᱷᱮᱱ ᱠᱳᱞ ᱦᱩᱭ ᱠᱟᱱᱟ, ᱡᱟᱦᱟᱸ ᱠᱚ ᱢᱮᱱᱟᱜ ᱠᱚ ᱮᱠᱡᱤᱥᱴᱤᱝ MLA, ᱩᱱᱠᱩ ᱴᱷᱮᱱ ᱠᱳᱞ ᱦᱩᱭ ᱠᱟᱱᱟ᱾ ᱫᱩᱠ ᱨᱮᱭᱟᱜ ᱠᱟᱛᱷᱟ, ᱱᱩᱠᱩ ᱚᱠᱚᱭ ᱦᱚᱸ ᱵᱤᱫᱷᱟᱱ ᱥᱚᱵᱷᱟ ᱨᱮ ᱵᱟᱠᱚ ᱞᱟᱹᱭ ᱮᱫᱟ, ᱵᱟᱠᱚ ᱨᱚᱲ ᱮᱫᱟ᱾ ᱚᱱᱟ ᱦᱚᱛᱮᱡ ᱛᱮ ᱤᱭᱩᱯᱷᱟ ᱪᱤᱱᱛᱟᱹ ᱞᱮ ᱪᱤᱱᱛᱟᱹ ᱵᱷᱟᱵᱽᱱᱟᱭᱮᱫᱟ, ᱮᱢᱚᱱ ᱠᱳᱱᱳ ᱯᱨᱚᱛᱤᱱᱤᱫᱷᱤ ᱵᱚᱱ ᱠᱩᱞ ᱠᱚᱢᱟ, ᱡᱟᱦᱟᱸᱭ ᱟᱹᱫᱤᱵᱟᱹᱥᱤ ᱠᱚᱣᱟᱜ ᱱᱚᱜᱼᱚᱭ ᱡᱮ ᱡᱟᱦᱟᱸ ᱠᱚ ᱰᱤᱢᱟᱱᱰ ᱢᱮᱱᱟᱜ ᱛᱟᱵᱚᱱᱟ, ᱡᱟᱦᱟᱱᱟᱜ ᱦᱚᱠ ᱟᱹᱭᱫᱟᱹᱨ ᱟᱛᱮ ᱡᱟᱦᱟᱸ ᱰᱤᱢᱟᱱᱰ ᱠᱚ ᱢᱮᱱᱟᱜ ᱛᱟᱵᱚᱱᱟ, ᱱᱚᱣᱟ ᱡᱟᱛᱮ ᱠᱚᱨᱮ ᱟᱵᱚᱨᱮᱱ ᱞᱮᱠᱟ ᱠᱟᱛᱮ ᱟᱵᱚ ᱯᱨᱚᱛᱤᱱᱤᱫᱷᱤ ᱡᱩᱫᱤ ᱠᱚ ᱦᱩᱭᱩᱜᱼᱟ, ᱥᱮ ᱵᱤᱫᱷᱟᱱ ᱥᱚᱵᱷᱟ ᱨᱮ ᱞᱟᱹᱲᱦᱟᱹᱭ ᱠᱟᱛᱮ ᱚᱸᱰᱮ ᱡᱤᱛᱟᱹᱣ ᱠᱟᱛᱮ ᱵᱤᱫᱷᱟᱱ ᱥᱚᱵᱷᱟ ᱨᱮ ᱨᱚᱲ ᱫᱟᱲᱮᱭᱟᱜ ᱢᱟ, ᱚᱱᱟ ᱚᱱᱠᱟᱱ ᱠᱚᱜᱮ ᱚᱱᱛᱮ ᱫᱚ ᱵᱟᱪᱷᱟᱣ ᱨᱮᱭᱟᱜ ᱪᱮᱥᱴᱟ ᱠᱚᱫᱚ ᱪᱟᱞᱟᱜ ᱠᱟᱱ ᱜᱮᱭᱟ, ᱥᱮ ᱠᱟᱛᱷᱟ ᱠᱚᱫᱚ ᱨᱚᱯᱚᱲ ᱦᱩᱭᱩᱜ ᱠᱟᱱ ᱜᱮᱭᱟ᱾ ᱧᱮᱞ ᱦᱩᱭ ᱞᱮᱱ ᱜᱮ, ᱱᱚᱣᱟ ᱫᱚ ᱠᱚᱱᱴᱤᱱᱤᱭᱩᱟᱥ ᱯᱨᱚᱥᱮᱥ ᱛᱚ, ᱟᱨ ᱢᱤᱫ ᱵᱟᱨ ᱦᱚᱲᱟᱜ ᱠᱟᱹᱢᱤ ᱢᱟ ᱵᱟᱝ ᱠᱟᱱ᱾ ᱤᱭᱩᱱᱟᱭᱴᱮᱰ ᱯᱷᱳᱨᱟᱢ ᱡᱚᱛᱚ ᱦᱚᱲ ᱢᱤᱫ ᱡᱩᱢᱤᱫ ᱠᱟᱛᱮ ᱡᱩᱫᱤ ᱴᱷᱤᱠ ᱴᱷᱟᱠ ᱚᱱᱛᱚᱛᱚ ᱡᱚᱛᱚ ᱠᱤᱪᱷᱩ ᱵᱚᱱ ᱠᱟᱹᱢᱤᱭᱟ, ᱮᱸᱰᱮᱠᱷᱟᱱ ᱜᱮ ᱦᱩᱭᱩᱜ ᱛᱟᱵᱚᱱᱟ, ᱟᱥᱚᱜ ᱠᱟᱹᱱᱟᱹᱧ᱾ ᱤᱭᱩᱯᱷᱟ ᱠᱤ ᱢᱚᱱᱮᱭᱮᱫᱟ ᱡᱮ ᱱᱤᱭᱟᱹ ᱵᱟᱨ ᱵᱷᱳᱴ ᱨᱮ ᱞᱟᱹᱲᱦᱟᱹᱭ ᱞᱮᱠᱟ? ᱵᱟᱝ, ᱤᱭᱩᱯᱷᱟ ᱫᱚ ᱵᱟᱭ ᱞᱟᱹᱲᱦᱟᱹᱭᱟ᱾ ᱯᱚᱨᱤᱥᱠᱟᱨ ᱱᱚᱰᱮ ᱫᱚ ᱞᱟᱹᱭ ᱛᱟᱦᱮᱱᱟ, ᱤᱭᱩᱯᱷᱟ ᱫᱚ ᱜᱟᱞᱢᱟᱨᱟᱣ ᱫᱚ ᱜᱟᱞᱢᱟᱨᱟᱣ ᱫᱟᱲᱮᱭᱟᱜᱼᱟ, ᱛᱚᱵᱮ ᱤᱭᱩᱯᱷᱟ ᱩᱱᱤ ᱥᱚᱢᱚᱨᱛᱷᱚᱱᱮᱭᱟᱭ ᱡᱟᱦᱟᱸᱭ ᱠᱚ ᱚᱱᱛᱚᱛᱚ ᱵᱤᱫᱷᱟᱱ ᱥᱚᱵᱷᱟ ᱨᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱠᱟᱛᱷᱟᱭ ᱨᱚᱲᱟ᱾ ᱱᱩᱠᱩ ᱫᱚ, ᱚᱱᱟ ᱫᱚ ᱟᱞᱳᱪᱚᱱᱟ ᱪᱟᱞᱟᱜ ᱠᱟᱱᱟ, ᱱᱤᱛᱚᱜ ᱦᱚᱸ ᱯᱷᱟᱭᱱᱮᱞ ᱟᱹᱣᱨᱤ ᱦᱩᱭᱩᱜᱼᱟ, ᱜᱟᱞᱢᱟᱨᱟᱣ ᱠᱚᱫᱚ ᱪᱟᱞᱟᱜ ᱠᱟᱱ ᱜᱮᱭᱟ᱾ ᱠᱤᱱᱛᱩ ᱤᱭᱩᱯᱷᱟ ᱫᱚ ᱠᱚᱠᱷᱚᱱᱳ ᱵᱷᱤᱛᱨᱤ ᱨᱮᱫᱚ ᱵᱟᱭ ᱵᱚᱞᱚᱱᱟ, ᱨᱟᱡᱽᱱᱤᱛᱤ ᱵᱷᱤᱛᱨᱤ ᱨᱮᱫᱚ ᱵᱟᱭ ᱵᱚᱞᱚᱱᱟ᱾ ᱧᱮᱞᱚᱜ ᱠᱟᱱᱟ ᱡᱟᱦᱟᱸᱭ ᱠᱚ ᱟᱵᱚᱨᱮᱱ MLA ᱠᱚ ᱥᱮ ᱢᱚᱱᱛᱨᱤ ᱠᱚ, ᱩᱱᱠᱩ ᱫᱚ BJP ᱨᱮᱱ ᱦᱚᱸᱠᱚ ᱦᱩᱭ ᱫᱟᱲᱮᱭᱟᱜᱼᱟ, ᱩᱱᱠᱩ ᱫᱚ TMC ᱨᱮᱱ ᱦᱚᱸᱠᱚ ᱦᱩᱭ ᱫᱟᱲᱮᱭᱟᱜᱼᱟ᱾ ᱟᱵᱚᱣᱟᱜ ᱠᱟᱛᱷᱟ ᱠᱚ ᱵᱟᱝ ᱠᱚ ᱨᱚᱲ ᱟᱠᱟᱫᱟ᱾ ᱫᱚᱲᱦᱟ ᱛᱮ ᱡᱩᱫᱤ ᱩᱱᱠᱩ ᱜᱮ ᱟᱨᱚ ᱠᱚ ᱛᱤᱸᱜᱩ ᱠᱚᱣᱟ, ᱩᱱᱠᱩ MLA ᱠᱚ ᱥᱮ ᱩᱱᱠᱩ ᱢᱚᱱᱛᱨᱤ ᱠᱚ, ᱟᱵᱚ ᱩᱱᱠᱩ ᱵᱷᱳᱴ ᱮᱢ ᱫᱚᱨᱠᱟᱨ ᱠᱟᱱᱟ ᱥᱮ ᱵᱟᱝ ᱠᱟᱱᱟ? ᱦᱮᱸ, ᱚᱱᱟ ᱠᱚᱫᱚ ᱵᱤᱵᱷᱤᱱᱱᱚ ᱨᱟᱡᱽᱱᱳᱭᱛᱤᱠ ᱫᱚᱞ, ᱡᱮᱢᱚᱱ ᱤᱭᱩᱯᱷᱟ ᱥᱚᱨᱠᱟᱨ ᱥᱮ ᱵᱤᱨᱳᱫᱷᱤ ᱥᱮ ᱟᱨᱦᱚᱸ ᱡᱟᱦᱟᱸ ᱠᱚ ᱨᱟᱡᱽᱱᱤᱛᱤ ᱦᱚᱲ ᱫᱚ ᱠᱟᱹᱴᱤᱡ ᱫᱚ ᱵᱚᱛᱚᱨ ᱫᱚ ᱵᱚᱞᱚ ᱠᱟᱜ ᱠᱚᱣᱟ᱾ ᱚᱱᱟ ᱦᱚᱛᱮᱡ ᱛᱮᱜᱮ ᱱᱤᱝᱠᱟᱹᱱ ᱦᱚᱲ ᱴᱷᱮᱱ ᱯᱷᱳᱱ ᱯᱷᱟᱱ ᱫᱚ ᱡᱳᱜᱟᱡᱳᱜ ᱮᱫ ᱜᱮᱭᱟ ᱠᱚ᱾ ᱟᱫᱚ ᱠᱳᱞ ᱟᱠᱚ ᱦᱩᱭᱩᱜ ᱠᱟᱱᱟ ᱡᱮ ᱚᱱᱛᱚᱛᱚ ᱟᱯᱮᱭᱟᱜ ᱠᱳᱱᱳ ᱤᱭᱟᱹ ᱨᱮ, ᱚᱸᱰᱮ ᱤᱥᱛᱟᱦᱟᱨ ᱨᱮ ᱚᱞ ᱛᱟᱵᱚᱱ ᱯᱮ᱾ ᱮᱵᱚᱝ ᱱᱚᱣᱟ ᱦᱚᱸᱠᱚ ᱞᱟᱹᱭ ᱮᱫᱟ, ᱛᱟᱦᱞᱮ ᱟᱯᱮ ᱨᱮᱱ ᱠᱮᱱᱰᱤᱰᱮᱴ ᱠᱚ ᱠᱤᱪᱷᱩ ᱩᱢᱩᱠ ᱯᱮ, ᱦᱮᱱᱚᱜ ᱯᱮ, ᱛᱮᱱᱚᱜ ᱯᱮ, ᱩᱢᱩᱠ ᱛᱩᱥᱩᱠ, ᱱᱚᱣᱟ ᱠᱚᱫᱚ ᱠᱚ ᱨᱚᱯᱚᱲ ᱠᱟᱱ ᱜᱮᱭᱟ ᱥᱮ ᱞᱟᱹᱭᱮᱫ ᱜᱮᱭᱟ ᱠᱚ᱾ ᱢᱮᱱᱠᱷᱟᱱ ᱟᱵᱚᱨᱮᱱ ᱠᱚ, ᱢᱟᱱᱮ ᱚᱱᱠᱟ ᱞᱮᱠᱟᱱ ᱛᱤᱸᱜᱩ, ᱡᱟᱦᱟᱸᱭ ᱠᱚᱣᱟᱜ ᱛᱤᱸᱜᱩ ᱨᱮᱭᱟᱜ ᱤᱪᱪᱷᱟᱹ ᱚᱵᱚᱥᱥᱳᱭ ᱢᱮᱱᱟᱜᱼᱟ, ᱩᱱᱠᱩ ᱫᱚ ᱤᱭᱩᱯᱷᱟ ᱨᱮᱠᱚ ᱞᱟᱹᱭᱟ᱾ ᱱᱤᱛᱚᱜ ᱫᱷᱟᱹᱨᱤᱡ ᱚᱱᱠᱟ ᱞᱮᱠᱟ ᱫᱚ ᱛᱤᱸᱜᱩᱱ ᱠᱟᱱᱟ ᱠᱚ ᱥᱮ ᱤᱭᱩᱯᱷᱟ ᱥᱚᱢᱚᱨᱛᱷᱚᱱ ᱠᱚ, ᱚᱱᱠᱟ ᱞᱮᱠᱟᱱ ᱠᱳᱱᱳ ᱯᱚᱨᱤᱵᱮᱥ ᱯᱚᱨᱤᱥᱛᱷᱤᱛᱤ ᱫᱚ ᱟᱹᱣᱨᱤ ᱥᱨᱤᱥᱴᱤᱜᱼᱟ᱾ ᱛᱚᱵᱮ ᱜᱟᱞᱢᱟᱨᱟᱣ ᱠᱚᱫᱚ ᱪᱟᱞᱟᱜ ᱠᱟᱱ ᱜᱮᱭᱟ᱾ ᱮᱠᱟᱞ᱾ ᱯᱨᱚᱛᱤᱥᱨᱩᱛᱤ ᱢᱟᱠᱚ ᱮᱢ ᱜᱮ ᱦᱟᱸᱜ, ᱤᱥᱛᱤᱦᱟᱨ ᱨᱮ ᱢᱟᱠᱚ ᱮᱢ ᱜᱮ᱾ ᱟᱵᱚ ᱵᱚᱱ ᱧᱮᱞ ᱟᱠᱟᱫᱟ ᱡᱮ ᱠᱩᱲᱵᱤᱭᱟᱜ ᱡᱟᱦᱟᱸ ᱮᱥᱴᱤ ᱨᱮᱱᱟᱜ ᱠᱟᱛᱷᱟ, ᱞᱟᱦᱟ ᱵᱟᱨ ᱤᱥᱛᱤᱦᱟᱨ ᱨᱮᱦᱚᱸ ᱠᱚ ᱮᱢ ᱞᱮᱫᱟ ᱴᱤᱮᱢᱥᱤ ᱥᱚᱨᱠᱟᱨ᱾ ᱟᱵᱚᱣᱟᱜ ᱡᱩᱫᱤ ᱤᱥᱛᱤᱦᱟᱨ ᱨᱮ ᱮᱢ ᱠᱟᱛᱮ ᱨᱮᱦᱚᱸ ᱡᱩᱫᱤ ᱠᱟᱹᱢᱤ ᱵᱟᱝ ᱦᱩᱭᱩᱜᱼᱟ, ᱛᱟᱦᱞᱮ ᱟᱱᱫᱳᱞᱚᱱ ᱚᱠᱟ ᱞᱮᱠᱟ ᱟᱨᱦᱚᱸ ᱦᱩᱭᱩᱜᱼᱟ? ᱚᱱᱮ ᱚᱱᱟᱜᱮ ᱵᱤᱥᱥᱟᱥᱡᱳᱜᱽᱜᱚᱛᱟ᱾ ᱟᱹᱰᱤ ᱩᱛᱟᱹᱨ ᱵᱚᱱ ᱠᱳᱞ ᱟᱠᱟᱫ ᱠᱚᱣᱟ, ᱨᱤᱡᱟᱨᱵᱷ ᱥᱤᱴ ᱨᱮᱠᱚ ᱪᱟᱞᱟᱣ ᱟᱠᱟᱱ ᱛᱟᱵᱚᱱᱟ, ᱡᱟᱦᱟᱸ ᱫᱚ ᱡᱚᱱᱚᱯᱨᱚᱛᱤᱱᱤᱫᱷᱤ ᱟᱭᱤᱱ ᱞᱮᱠᱟᱛᱮ ᱡᱟᱦᱟᱸ ᱮᱞᱟᱠᱟ ᱠᱷᱚᱱ ᱨᱤᱡᱟᱨᱵᱷ ᱥᱤᱴ ᱨᱮᱠᱚ ᱪᱟᱞᱟᱜ ᱠᱟᱱᱟ, ᱩᱱᱠᱩ ᱫᱚ ᱟᱹᱫᱤᱵᱟᱹᱥᱤ ᱨᱮᱭᱟᱜ ᱠᱟᱛᱷᱟ, ᱟᱹᱫᱤᱵᱟᱹᱥᱤ ᱠᱚᱣᱟᱜ ᱠᱟᱛᱷᱟ ᱞᱟᱹᱭ ᱨᱮᱭᱟᱜ ᱠᱟᱛᱷᱟ, ᱢᱮᱱᱠᱷᱟᱱ ᱩᱱᱠᱩ ᱫᱚ ᱵᱟᱠᱚ ᱞᱟᱹᱭᱮᱫ ᱛᱟᱵᱚᱱᱟ᱾ ᱛᱟᱛᱮ ᱵᱤᱫᱷᱟᱱ ᱥᱚᱵᱷᱟ ᱦᱩᱭᱩᱜ, ᱞᱳᱠ ᱥᱚᱵᱷᱟ ᱦᱩᱭᱩᱜ, ᱡᱟᱦᱟᱸ ᱨᱮᱜᱮᱢ ᱞᱟᱹᱭ, ᱨᱟᱡᱽᱡᱚ ᱥᱚᱵᱷᱟ, ᱡᱟᱦᱟᱸ ᱨᱮᱜᱮᱢ ᱞᱟᱹᱭ, ᱵᱟᱠᱚ ᱞᱟᱹᱭᱮᱫ ᱛᱟᱵᱚᱱᱟ᱾ ᱛᱟᱦᱞᱮ ᱱᱤᱭᱟᱹ ᱪᱷᱚᱴ ᱫᱚ ᱱᱚᱝᱠᱟᱱᱤᱡ ᱢᱤᱫᱴᱟᱝ, ᱱᱚᱝᱠᱟᱱ ᱠᱚ ᱱᱚᱝᱠᱟᱱ ᱵᱚᱱ ᱵᱟᱪᱷᱟᱣ ᱠᱚᱣᱟ, ᱡᱟᱛᱮ ᱠᱚᱨᱮ ᱟᱵᱚᱣᱟᱜ ᱠᱟᱛᱷᱟ ᱠᱚ ᱨᱚᱲ ᱫᱟᱲᱮᱭᱟᱜᱼᱟ᱾ ᱥᱩᱫᱷᱩ ᱯᱨᱚᱛᱤᱥᱨᱩᱛᱤ ᱫᱚ ᱵᱟᱝ, ᱱᱚᱝᱠᱟ ᱠᱚ ᱮᱢ ᱠᱮᱫᱟ, ᱵᱷᱳᱴ ᱞᱟᱦᱟᱨᱮ ᱥᱮᱬᱟ ᱥᱮᱬᱟ ᱠᱚ ᱞᱮᱠᱪᱟᱨ ᱵᱟᱲᱟ ᱠᱮᱫᱟ, ᱞᱟᱹᱭ ᱵᱟᱲᱟ ᱠᱮᱫᱟ ᱠᱚ, ᱟᱹᱫᱤᱵᱟᱹᱥᱤ ᱫᱚᱨᱚᱫᱤ, ᱟᱹᱫᱤᱵᱟᱹᱥᱤ ᱫᱚᱨᱚᱫᱤ, ᱟᱨ ᱥᱮᱱ ᱠᱟᱛᱮ ᱦᱟᱸᱰᱮ ᱪᱮᱫ ᱦᱚᱸ ᱵᱟᱠᱚ ᱨᱚᱲᱟ, ᱱᱚᱝᱠᱟᱱ ᱠᱚᱫᱚ ᱵᱟᱝ᱾ ᱮᱠᱵᱟᱨ ᱯᱩᱨᱟᱹ ᱯᱨᱚᱛᱤᱡᱽᱡᱚᱵᱚᱫᱽᱫᱷᱚ ᱮᱵᱚᱝ ᱟᱵᱚ ᱞᱮᱠᱟᱱ ᱠᱚ, ᱢᱟᱱᱮ ᱥᱚᱢᱟᱡᱽ ᱠᱚᱨᱢᱤ ᱡᱩᱫᱤ ᱦᱩᱭᱩᱜᱼᱟ, ᱥᱚᱢᱟᱡᱽ ᱠᱚᱨᱢᱤ ᱡᱟᱦᱟᱸᱭ ᱥᱟᱝᱜᱚᱴᱷᱚᱱᱤᱠ ᱵᱷᱟᱵᱛᱮ ᱞᱟᱦᱟ ᱪᱟᱞᱟᱣ ᱠᱟᱱᱟ, ᱜᱨᱟᱥ ᱨᱩᱴ ᱠᱷᱚᱱᱮ ᱠᱟᱹᱢᱤ ᱠᱟᱫᱟ, ᱚᱱᱠᱟ ᱞᱮᱠᱟᱱ ᱠᱳᱱᱳ ᱡᱩᱫᱤ ᱠᱮᱱᱰᱤᱰᱮᱴ ᱵᱚᱱ ᱧᱟᱢ ᱠᱚᱣᱟ, ᱩᱭᱦᱟᱹᱨ ᱵᱷᱟᱵᱽᱱᱟ ᱫᱚ ᱚᱱᱟ ᱫᱚ ᱪᱟᱞᱟᱜ ᱠᱟᱱ ᱜᱮᱭᱟ᱾ ᱮᱠᱟᱞ, ᱮᱠᱟᱞ, ᱮᱠᱟᱞ᱾ ᱫᱤᱥᱚᱢ ᱦᱚᱲ ᱠᱚ ᱪᱮᱫ ᱵᱟᱨᱛᱟᱢ ᱮᱢᱟ ᱠᱚᱣᱟ? ᱱᱤᱭᱟᱹ ᱵᱟᱨ ᱨᱮᱱᱟᱜ ᱵᱷᱳᱴ ᱨᱮ ᱚᱠᱟ ᱞᱮᱠᱟ ᱠᱚ ᱥᱟᱯᱲᱟᱜᱼᱟ? ᱚᱠᱟ ᱞᱮᱠᱟᱱ ᱦᱚᱲ ᱠᱚ ᱟᱵᱚ ᱵᱷᱳᱴ ᱮᱢᱚᱜ ᱞᱟᱹᱠᱛᱤ ᱠᱟᱱᱟ? ᱫᱤᱥᱚᱢ ᱦᱚᱲ ᱴᱷᱮᱱ ᱱᱚᱣᱟ ᱜᱮ ᱟᱵᱚᱣᱟᱜ ᱡᱚᱛᱚ ᱠᱷᱚᱱ ᱨᱟᱡᱽᱱᱳᱭᱛᱤᱠ ᱥᱚᱪᱮᱛᱚᱱ, ᱤᱭᱩᱯᱷᱟ ᱢᱤᱫᱴᱟᱝ ᱠᱚᱨᱢᱚᱥᱩᱪᱤ ᱦᱟᱛᱟᱣ ᱮᱫᱟᱭ, ᱯᱨᱚᱛᱮᱠᱴᱟ ᱡᱮᱞᱟ ᱨᱮᱜᱮ ᱚᱱᱛᱚᱛᱚ ᱨᱟᱡᱽᱱᱳᱭᱛᱤᱠ ᱥᱚᱪᱮᱛᱚᱱᱚᱛᱟ ᱥᱤᱵᱤᱨ ᱠᱚᱨᱟᱣ᱾ ᱚᱠᱚᱭᱮ ᱵᱷᱟᱜᱮᱭᱟ, ᱚᱠᱚᱭᱮ ᱵᱟᱹᱲᱤᱡᱟ, ᱚᱠᱟ ᱞᱮᱠᱟ ᱵᱷᱟᱵᱛᱮ ᱨᱟᱡᱽᱱᱳᱭᱛᱤᱠ ᱢᱳᱠᱟᱵᱤᱞᱟ ᱜᱟᱱᱚᱜᱼᱟ, ᱥᱮ ᱨᱟᱡᱽᱱᱳᱭᱛᱤᱠ ᱥᱚᱪᱮᱛᱚᱱᱚᱛᱟ ᱥᱟᱹᱨᱤᱜᱮ ᱱᱚᱣᱟ ᱫᱚ ᱵᱟᱥᱛᱚᱵ ᱧᱮᱞᱚᱜ ᱠᱟᱱᱟ᱾ ᱟᱵᱚ ᱡᱟᱦᱟᱸ ᱛᱤᱱᱟᱹᱜ ᱵᱩᱫᱽᱫᱷᱤᱡᱤᱵᱤ ᱦᱩᱭᱩᱜ ᱟᱨ ᱵᱤᱱ ᱵᱩᱫᱽᱫᱷᱤᱡᱤᱵᱤ ᱦᱩᱭ ᱦᱚᱪᱚᱣᱟᱜ, ᱡᱟᱦᱟᱸ ᱞᱮᱠᱟᱱᱤᱡ ᱜᱮ ᱩᱯᱚᱡᱩᱠᱛᱚ ᱥᱤᱠᱠᱷᱟ ᱟᱨ ᱩᱯᱚᱡᱩᱠᱛᱚ ᱨᱟᱡᱽᱱᱳᱭᱛᱤᱠ ᱥᱚᱪᱮᱛᱚᱱᱚᱛᱟ ᱫᱚ ᱵᱟᱹᱱᱩᱜ ᱛᱟᱵᱚᱱᱟ᱾ ᱫᱮᱱ ᱦᱚᱸᱜᱼᱚᱱᱟ ᱠᱚ ᱟᱛᱮ ᱯᱨᱚᱛᱮᱠᱴᱟ ᱡᱮᱞᱟ ᱨᱮᱵᱚᱱ ᱜᱟᱞᱢᱟᱨᱟᱣ ᱢᱟ, ᱮᱵᱚᱝ ᱥᱟᱶ ᱥᱟᱶᱛᱮ ᱱᱚᱜᱼᱚᱭ ᱡᱮ ᱡᱟᱦᱟᱸᱭ ᱮᱢᱮᱞᱮ, ᱮᱢᱯᱤ ᱵᱟ ᱡᱟᱦᱟᱸᱭ ᱠᱚᱜᱮ ᱚᱱᱛᱚᱛᱚ ᱡᱟᱦᱟᱸᱭ ᱟᱯᱮ ᱟᱛᱳ ᱚᱲᱟᱜ ᱨᱮᱠᱚ ᱪᱟᱞᱟᱜ ᱠᱟᱱᱟ, ᱩᱱᱠᱩ ᱠᱩᱞᱤ ᱠᱚᱯᱮ, ᱟᱞᱮᱭᱟᱜ ᱱᱚᱣᱟ ᱱᱚᱣᱟ ᱰᱤᱢᱟᱱᱰ ᱟᱛᱮ ᱛᱤᱱ ᱫᱷᱟᱣ ᱯᱮ ᱵᱤᱫᱷᱟᱱ ᱥᱚᱵᱷᱟ ᱨᱮᱯᱮ ᱞᱟᱹᱭ ᱠᱟᱫᱟ, ᱤᱧᱟᱹᱜ ᱮᱞᱟᱠᱟ ᱨᱮᱭᱟᱜ ᱩᱱᱱᱚᱭᱚᱱ, ᱟᱢᱟᱜ ᱟᱛᱳ ᱨᱮᱭᱟᱜ ᱮᱞᱟᱠᱟ ᱨᱮᱭᱟᱜ ᱩᱱᱱᱚᱭᱚᱱ ᱪᱮᱫ ᱮᱢ ᱠᱚᱨᱟᱣ ᱠᱟᱫᱟ, ᱚᱱᱟ ᱠᱚ ᱠᱩᱞᱤ ᱠᱚ ᱛᱟᱵᱚᱱ ᱯᱮ᱾ ᱮᱵᱚᱝ ᱥᱟᱶ ᱥᱟᱶᱛᱮ ᱟᱹᱰᱤ ᱩᱭᱦᱟᱹᱨ ᱵᱷᱟᱵᱽᱱᱟ ᱠᱟᱛᱮ ᱜᱮ ᱵᱷᱳᱴ ᱫᱚᱵᱚᱱ ᱮᱢ ᱢᱟ᱾ ᱚᱱᱟᱜᱮ ᱤᱧ ᱫᱚ ᱫᱤᱥᱚᱢ ᱦᱚᱲ ᱴᱷᱮᱱ ᱵᱟᱨᱛᱟᱧ ᱮᱢ᱾ ᱮᱠᱟᱞ, ᱮᱠᱟᱞ᱾ ᱵᱷᱳᱴ ᱦᱤᱡᱩᱜ ᱠᱟᱱᱟ ᱦᱟᱸᱜ, 2026 ᱥᱟᱞ ᱨᱮ ᱵᱷᱳᱴ ᱦᱩᱭᱩᱜᱼᱟ ᱟᱨ ᱟᱹᱛᱩ ᱟᱹᱛᱩ ᱠᱚ ᱪᱟᱞᱟᱜ ᱟᱠᱚ ᱱᱮᱛᱟ ᱢᱚᱱᱛᱨᱤ ᱠᱚ᱾ ᱚᱱᱟ ᱫᱚ ᱥᱟᱱᱟᱢ ᱯᱟᱨᱴᱤ ᱨᱮᱱ ᱠᱚ ᱦᱩᱭ ᱫᱟᱲᱮᱭᱟᱜᱼᱟ, ᱚᱱᱟ ᱫᱚ CPM ᱦᱩᱭ ᱫᱟᱲᱮᱭᱟᱜᱼᱟ, ᱚᱱᱟ ᱫᱚ BJP ᱦᱩᱭ ᱫᱟᱲᱮᱭᱟᱜᱼᱟ, ᱚᱱᱟ ᱫᱚ ᱠᱚᱝᱜᱨᱮᱥ ᱦᱩᱭ ᱫᱟᱲᱮᱭᱟᱜᱼᱟ, ᱚᱱᱟ ᱫᱚ TMC ᱦᱚᱸ ᱦᱩᱭ ᱫᱟᱲᱮᱭᱟᱜᱼᱟ᱾ ᱱᱩᱠᱩ ᱠᱚ ᱪᱟᱞᱟᱜᱼᱟ᱾ ᱟᱫᱚ ᱟᱵᱚ ᱱᱤᱛ ᱠᱷᱚᱱ ᱜᱮ ᱩᱭᱦᱟᱹᱨ ᱵᱷᱟᱵᱽᱱᱟ ᱞᱟᱹᱠᱛᱤ ᱠᱟᱱᱟ᱾ ᱥᱟᱫᱷᱟᱨᱚᱱ ᱡᱚᱱᱚᱜᱚᱱ, ᱥᱟᱫᱷᱟᱨᱚᱱ ᱦᱚᱲ ᱠᱚ, ᱡᱟᱦᱟᱸᱭ ᱯᱟᱨᱴᱤ ᱜᱮ ᱦᱤᱡᱩᱜᱼᱟ, ᱩᱱᱤ ᱪᱮᱫ ᱮ ᱪᱮᱠᱟᱣ ᱟᱠᱟᱫᱟ, ᱨᱩᱞᱤᱝ ᱯᱟᱨᱴᱤ ᱠᱷᱟᱱ ᱩᱱᱤ ᱪᱮᱫ ᱮ ᱪᱮᱠᱟᱣ ᱟᱠᱟᱫᱟ, ᱚᱯᱳᱡᱤᱥᱚᱱ ᱯᱟᱨᱴᱤ ᱠᱷᱟᱱ ᱪᱮᱫ ᱮ ᱪᱮᱠᱟᱭᱟ, ᱱᱚᱜᱼᱚ ᱱᱚᱣᱟ ᱠᱚ ᱞᱟᱹᱭ ᱫᱚᱨᱠᱟᱨ ᱠᱟᱱᱟ᱾ ᱟᱨ ᱟᱵᱚᱣᱟᱜ ᱪᱮᱫ ᱚᱵᱷᱟᱵᱽ ᱚᱵᱷᱤᱡᱳᱜᱽ ᱠᱟᱱᱟ, ᱟᱠᱚ ᱠᱚ ᱠᱷᱟᱹᱞᱤ ᱡᱚᱲᱛᱤ ᱠᱟᱛᱮᱫ ᱠᱚ ᱦᱤᱡᱩᱜᱼᱟ ᱟᱨ ᱠᱚ ᱡᱚᱦᱟᱨ ᱟᱵᱚᱱᱟ, ᱟᱨ ᱟᱵᱚᱨᱮᱱ ᱜᱤᱫᱽᱨᱟᱹ ᱠᱚᱠᱚ ᱪᱚᱜ ᱪᱮᱨᱮᱡ ᱠᱚᱣᱟ ᱟᱨ ᱚᱱᱟ ᱛᱮᱜᱮ ᱵᱚᱱ ᱵᱷᱩᱞᱟᱹᱣ ᱜᱚᱫᱚᱜᱼᱟ᱾ ᱥᱮ ᱱᱤᱛ ᱡᱟᱦᱟᱸ ᱥᱚᱨᱠᱟᱨ ᱜᱚᱲᱚ ᱥᱚᱯᱚᱦᱚᱫ ᱞᱮᱠᱟ ᱞᱚᱠᱠᱷᱤ ᱵᱷᱟᱱᱰᱟᱨ ᱠᱚ ᱮᱢᱚᱜ ᱠᱟᱱᱟ, ᱟᱨᱦᱚᱸ ᱮᱴᱟᱜ ᱮᱴᱟᱜ ᱵᱷᱟᱛᱟ ᱠᱚ ᱮᱢᱚᱜ ᱠᱟᱱᱟ, ᱱᱚᱣᱟ ᱠᱚᱛᱮ ᱵᱚᱱ ᱵᱷᱩᱞᱟᱹᱜ ᱠᱟᱱᱟ᱾ ᱟᱨ ᱡᱮ ᱟᱵᱚᱣᱟᱜ ᱡᱟᱦᱟᱸ ᱥᱟᱝᱵᱤᱫᱷᱟᱱᱤᱠ ᱟᱹᱭᱫᱟᱹᱨ ᱠᱟᱱᱟ, ᱱᱚᱣᱟ ᱠᱚᱠᱚ ᱨᱮᱡ ᱮᱫ ᱵᱚᱱᱟ᱾ ᱱᱤᱛ ᱯᱚᱨᱡᱚᱱᱛᱚ ᱟᱵᱚ ᱡᱟᱦᱟᱸ ᱠᱚ ᱥᱚᱝᱵᱤᱫᱷᱟᱱᱤᱠ ᱟᱹᱭᱫᱟᱹᱨ ᱧᱟᱢ ᱨᱮᱱᱟᱜ ᱠᱟᱛᱷᱟ ᱠᱟᱱᱟ, ᱱᱚᱣᱟ ᱠᱚ ᱴᱷᱤᱠ ᱴᱷᱟᱠ ᱵᱟᱵᱚᱱ ᱧᱟᱢ ᱟᱠᱟᱫᱟ᱾ ᱵᱟᱝ ᱫᱚ ᱚᱞᱚᱜ ᱯᱟᱲᱦᱟᱣ, ᱵᱟᱝ ᱫᱚ ᱥᱟᱥᱛᱷᱚ ᱨᱮᱱᱟᱜ ᱠᱟᱛᱷᱟ, ᱵᱟᱝ ᱫᱚ ᱡᱚᱞ ᱡᱚᱝᱜᱚᱞ ᱡᱚᱢᱤ ᱨᱮᱱᱟᱜ ᱚᱫᱷᱤᱠᱟᱨ ᱨᱮᱱᱟᱜ ᱠᱟᱛᱷᱟ, ᱱᱚᱣᱟ ᱴᱷᱤᱠ ᱴᱷᱟᱠ ᱵᱟᱵᱚᱱ ᱧᱟᱢ ᱟᱠᱟᱫᱟ᱾ ᱱᱚᱣᱟ ᱠᱚ ᱩᱭᱦᱟᱹᱨ ᱵᱷᱟᱵᱽᱱᱟᱭ ᱛᱟᱵᱚᱱ ᱯᱮ ᱟᱨ ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧ ᱛᱟᱵᱚᱱᱟ᱾ ᱯᱷᱮᱥᱵᱩᱠ ᱨᱮ ᱡᱟᱦᱟᱸᱭ ᱯᱮ ᱧᱮᱞᱮᱫ ᱛᱟᱵᱚᱱᱟ, ᱩᱱᱠᱩ ᱫᱚ ᱯᱷᱚᱞᱳᱭ ᱛᱟᱵᱚᱱ ᱯᱮ᱾ ᱢᱟ ᱮᱱᱠᱷᱟᱱ ᱦᱩᱞ ᱡᱚᱦᱟᱨ ᱵᱟᱲᱟᱭ ᱦᱚᱪᱚ ᱠᱟᱛᱮ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱤᱧ ᱢᱩᱪᱟᱹᱫ ᱮᱫᱟ᱾ ᱢᱟ ᱜᱚᱢᱠᱮ, ᱡᱚᱦᱟᱨ ᱜᱮ᱾